ᱦᱮᱞᱳ ᱜᱟᱛᱮ, ᱯᱩᱞᱤᱥ ᱥᱟᱱᱟᱢ ᱠᱚ ᱡᱚᱦᱟᱨ᱾ ᱟᱨ ᱤᱧ ᱜᱮ ᱥᱩᱨᱮᱥ ᱥᱚᱨᱮᱱ᱾ ᱛᱮᱦᱮᱧ ᱦᱩᱭ ᱠᱟᱱᱟ ᱦᱟᱸᱜ ᱱᱚᱣᱟ ᱪᱮᱫ ᱠᱚ ᱞᱟᱹᱭᱟ, ᱵᱚᱦᱚᱲᱫᱟ ᱥᱮᱫ ᱦᱟᱸᱜ, ᱪᱮᱫ ᱥᱠᱩᱞ ᱱᱚᱣᱟ ᱫᱚ, ᱫᱷᱤᱨᱟᱡᱽ ᱞᱟᱞ ᱠᱚᱞᱮᱡᱽ ᱦᱟᱸᱜ, ᱡᱟᱦᱟᱸ DL college ᱠᱚ ᱢᱮᱛᱟᱜ ᱠᱟᱱᱟ, ᱚᱱᱟ ᱫᱚ ᱵᱚᱦᱚᱲᱫᱟ ᱥᱩᱨ ᱨᱮ ᱱᱤᱢᱰᱤ ᱨᱮ ᱢᱮᱱᱟᱜᱼᱟ ᱦᱟᱸᱜ᱾ ᱟᱨ ᱱᱚᱰᱮ ᱫᱚ ᱞᱟᱜᱽᱵᱷᱟᱜᱽ ᱛᱟᱵᱚᱱ ᱦᱟᱸᱜ ᱴᱟᱴᱟ ᱢᱮᱱᱟᱜᱼᱟ ᱛᱤᱱᱟᱹᱜ, 50 ᱠᱤᱞᱳᱢᱤᱴᱟᱨ᱾ ᱟᱨ ᱱᱚᱰᱮ ᱜᱮ ᱤᱧ ᱫᱚ ᱢᱤᱱᱟᱹᱧᱟ ᱦᱟᱸᱜ, ᱡᱟᱦᱟᱸ ᱫᱚ ᱠᱤᱨᱤᱧ ᱦᱩᱭᱩᱜ ᱠᱟᱱᱟ ᱛᱤᱱᱟᱹᱜ, 14 ᱠᱤᱞᱳᱢᱤᱴᱟᱨ᱾ ᱟᱨ ᱱᱚᱛᱮ ᱨᱮᱜᱮ ᱤᱧ ᱢᱟᱢᱟ ᱚᱲᱟᱜ ᱫᱚ ᱢᱮᱱᱟᱜ ᱛᱟᱵᱚᱱᱟ ᱦᱟᱸᱜ, ᱡᱟᱦᱟᱸ ᱠᱚ ᱞᱟᱹᱭ ᱛᱩᱯᱟᱹ ᱜᱷᱩᱴᱩ ᱢᱮᱱᱛᱮ ᱦᱟᱸᱜ᱾ ᱟᱨ ᱱᱚᱰᱮ ᱜᱮ ᱦᱟᱸᱜ ᱤᱧ ᱦᱮᱡ ᱟᱠᱟᱱᱟ ᱛᱮᱦᱮᱧ ᱫᱚ ᱠᱚᱞᱮᱡᱽ, ᱡᱟᱦᱟᱸ ᱩᱱᱤ ᱢᱟᱹᱭ ᱜᱤᱫᱽᱨᱟᱹ ᱵᱟᱠᱷᱨᱟ ᱦᱟᱸᱜ ᱮᱰᱢᱤᱥᱚᱱ᱾ ᱟᱨ ᱧᱮᱞ ᱟᱯᱮ ᱪᱮᱫ ᱞᱮᱠᱟᱱᱟᱜ ᱠᱚᱞᱮᱡᱽ ᱦᱟᱸᱜ, ᱚᱠᱟ ᱞᱮᱠᱟᱱᱟ, ᱚᱱᱟ ᱦᱟᱸᱜ ᱵᱷᱤᱰᱤᱭᱳ ᱢᱟᱫᱽᱫᱷᱚᱢ ᱛᱮᱜᱤᱧ ᱫᱮᱠᱷᱟᱣ ᱟᱯᱮᱭᱟ ᱛᱟᱵᱚᱱ ᱦᱟᱸᱜ᱾ ᱟᱨ ᱵᱷᱤᱰᱤᱭᱳ ᱛᱟᱵᱚᱱ ᱢᱩᱪᱟᱹᱫ ᱯᱩᱨᱟᱹ ᱦᱟᱸᱜ ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱢᱮ᱾ ᱟᱨ ᱴᱷᱤᱠᱟᱹᱭ ᱯᱮ ᱦᱟᱸᱜ ᱡᱮ ᱱᱚᱣᱟ ᱫᱚ ᱚᱠᱟ ᱨᱮᱭᱟᱜ ᱠᱟᱱᱟ, ᱟᱨ ᱚᱱᱟ ᱞᱳᱠᱮᱥᱚᱱ ᱦᱚᱸᱧ ᱞᱟᱹᱭ ᱟᱯᱮ ᱛᱟᱵᱚᱱ ᱦᱟᱸᱜ, ᱱᱚᱣᱟ ᱫᱚ ᱚᱠᱟᱨᱮ ᱵᱟᱡᱟᱜ ᱠᱟᱱᱟ ᱢᱮᱱᱛᱮ᱾ ᱟᱨ ᱡᱟᱦᱟᱸ ᱛᱤᱱᱟᱹᱜ ᱜᱮᱯᱮ ᱧᱮᱞ ᱛᱟᱵᱚᱱ ᱤᱧᱟᱹᱜ ᱵᱷᱤᱰᱤᱭᱳ ᱠᱚ ᱦᱟᱸᱜ, ᱤᱧ ᱨᱮᱱ ᱤᱱᱥᱴᱟᱜᱨᱟᱢ ᱯᱷᱮᱢᱤᱞᱤ ᱠᱚ, ᱦᱳᱣᱟᱴᱥᱮᱯ ᱯᱷᱮᱢᱤᱞᱤ ᱠᱚ, ᱟᱨ ᱵᱟᱝ ᱯᱷᱮᱥᱵᱩᱠ ᱯᱷᱮᱢᱤᱞᱤ ᱠᱚ, ᱠᱚᱢᱮᱱᱴ ᱢᱟᱫᱽᱫᱷᱚᱢ ᱛᱮ ᱛᱟᱞᱟᱝ ᱡᱟᱱᱟᱣ ᱦᱚᱪᱚᱧ ᱯᱮ ᱦᱟᱸᱜ, ᱛᱤᱱᱟᱹᱜ ᱡᱷᱟᱹᱞ ᱨᱮᱱ ᱦᱚᱲ ᱠᱚ ᱧᱮᱞᱮᱫ ᱛᱟᱵᱚᱱ ᱦᱟᱸᱜ, ᱟᱨ ᱛᱤᱱᱟᱹᱜ ᱯᱮ ᱫᱟᱲᱮᱭᱟᱜ ᱠᱟᱱᱟ ᱩᱱᱟᱹᱜ ᱦᱟᱸᱜ ᱱᱚᱣᱟ ᱵᱷᱤᱰᱤᱭᱳ ᱥᱮᱭᱟᱨ ᱯᱮ᱾ ᱟᱨ ᱛᱮᱦᱮᱧ ᱫᱚᱞᱮ ᱦᱮᱡ ᱟᱠᱟᱱᱟ ᱯᱮ ᱦᱚᱲ ᱦᱟᱸᱜ ᱛᱟᱵᱚᱱ ᱦᱟᱸᱜ, ᱫᱟᱫᱟ ᱦᱟᱸᱜ ᱟᱨ ᱢᱟᱹᱭ ᱟᱨ ᱤᱧ ᱦᱟᱸᱜ᱾ ᱟᱨ ᱫᱮᱠᱷᱟ ᱟᱨ ᱛᱮᱦᱮᱧ ᱱᱚᱣᱟ ᱫᱚ ᱦᱟᱸᱜ ᱱᱚᱜᱼᱚ ᱱᱟ ᱜᱮ ᱦᱟᱸᱜ ᱢᱮᱱ ᱨᱳᱰ ᱠᱟᱱ ᱛᱟᱵᱚᱱᱟ ᱦᱟᱸᱜ, ᱡᱟᱦᱟᱸ ᱴᱟᱴᱟ ᱨᱟᱥᱛᱟ ᱪᱟᱞᱟᱜ ᱫᱚ ᱦᱟᱸᱜ᱾ ᱟᱨ ᱪᱮᱫ ᱦᱟᱸᱜ ᱚᱱᱟ ᱫᱮᱠᱷᱟᱣ ᱯᱮᱭᱟᱹᱧ ᱵᱷᱤᱛᱨᱤ ᱨᱮ ᱚᱠᱟ ᱞᱮᱠᱟ ᱢᱮᱱᱟᱜᱼᱟ, ᱪᱮᱫ ᱞᱮᱠᱟ ᱵᱟᱝᱟ, ᱟᱨ ᱠᱚᱞᱮᱡᱽ ᱫᱚ ᱚᱠᱟ ᱞᱮᱠᱟᱱᱟ, ᱛᱤᱱᱟᱹᱜ ᱯᱷᱮᱥᱤᱞᱤᱴᱤ ᱢᱮᱱᱟᱜᱼᱟ, ᱪᱮᱫ ᱵᱟᱝᱟ, ᱛᱤᱱᱟᱹᱜ ᱜᱤᱫᱽᱨᱟᱹ ᱛᱟᱦᱮᱱᱟᱠᱚ, ᱚᱱᱟ ᱠᱚ ᱡᱚᱛᱚᱧ ᱞᱟᱹᱭ ᱟᱯᱮ ᱛᱟᱵᱚᱱᱟ ᱵᱷᱤᱰᱤᱭᱳ ᱢᱟᱫᱽᱫᱷᱚᱢ ᱛᱮᱜᱮ ᱦᱟᱸᱜ᱾ ᱟᱨ ᱡᱚᱛᱚ ᱦᱟᱸᱜ ᱵᱷᱤᱰᱤᱭᱳ ᱦᱟᱸᱜ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱟ ᱛᱟᱵᱚᱱ᱾ ᱟᱨ ᱫᱮᱞᱟ ᱵᱚᱱ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱨ ᱱᱚᱣᱟ ᱠᱟᱱᱟ ᱛᱟᱵᱚᱱ ᱦᱟᱸᱜ ᱚᱱᱟ ᱫᱷᱤᱨᱟᱡᱽ ᱞᱟᱞ ᱠᱚᱞᱮᱡᱽ ᱫᱚ᱾ ᱟᱨ ᱱᱚᱣᱟ ᱫᱚ ᱦᱟᱸᱜ ᱵᱚᱦᱚᱲᱫᱟ ᱨᱮᱜᱮ ᱵᱟᱡᱟᱜ ᱠᱟᱱᱟ᱾ ᱟᱨ ᱱᱩᱭ ᱫᱟᱫᱟ ᱛᱟᱹᱞᱤᱧ ᱱᱚᱰᱮ ᱦᱟᱸᱜ ᱫᱩᱲᱩᱵ ᱟᱠᱟᱱᱟ ᱫᱟᱭᱟ ᱜᱮ᱾ ᱟᱨ ᱢᱟᱹᱭ ᱫᱚ ᱦᱟᱱᱛᱮ ᱵᱷᱤᱛᱨᱤ ᱨᱮ ᱢᱮᱱᱟᱭᱟ ᱛᱟᱵᱚᱱ ᱦᱟᱸᱜ, ᱩᱱᱤ ᱵᱟᱭ ᱧᱮᱞᱚᱜ ᱠᱟᱱᱟ ᱚᱸᱰᱮ᱾ ᱟᱨ ᱪᱮᱫ ᱠᱚ ᱞᱟᱹᱭᱟ ᱟᱯᱮ ᱦᱟᱸᱜ, ᱛᱤᱨᱮ ᱠᱷᱩᱞᱟᱹᱜ ᱠᱟᱱᱟ? ᱚᱯᱷᱤᱥ ᱢᱟ 10ᱴᱟ ᱦᱩᱭᱱᱟ ᱛᱟᱵᱚᱱ ᱦᱟᱸᱜ᱾ ᱟᱨ ᱪᱮᱫ ᱞᱮᱠᱟ ᱦᱟᱸᱜ ᱪᱮᱫ ᱵᱟᱝᱟ ᱦᱟᱸᱜ ᱛᱟᱵᱚᱱ ᱧᱮᱞ ᱯᱮ ᱵᱷᱤᱰᱤᱭᱳ ᱢᱟᱫᱽᱫᱷᱚᱢ ᱛᱮᱜᱮ ᱦᱟᱸᱜ᱾ ᱟᱨ ᱚᱱᱛᱮ ᱪᱟᱞᱟᱣᱮᱱᱟ ᱦᱟᱸᱜ ᱛᱟᱵᱚᱱ ᱴᱟᱴᱟ, ᱱᱚᱛᱮ ᱫᱚ ᱦᱟᱸᱜ ᱦᱟᱱᱛᱮ ᱟᱞᱮ ᱥᱮᱫ ᱦᱟᱸᱜ ᱨᱟᱭᱨᱚᱝᱯᱩᱨ, ᱡᱟᱦᱟᱸ ᱠᱚ ᱞᱟᱹᱭᱟ ᱵᱚᱦᱚᱲᱫᱟ ᱨᱟᱭᱨᱚᱝᱯᱩᱨ᱾ ᱫᱮᱞᱟ ᱵᱚᱱ ᱦᱟᱸᱜ ᱵᱷᱤᱛᱨᱤ ᱥᱮᱫ ᱤᱧ ᱵᱚᱞᱚᱱ ᱠᱟᱱᱟ, ᱪᱮᱫ ᱞᱮᱠᱟ ᱦᱟᱸᱜ ᱤᱧ ᱫᱮᱠᱷᱟᱣ ᱟᱯᱮ ᱠᱟᱱᱟ ᱛᱟᱵᱚᱱ ᱦᱟᱸᱜ, ᱫᱮᱞᱟ᱾ ᱟᱨ ᱱᱚᱣᱟ ᱫᱚ ᱛᱟᱵᱚᱱ ᱚᱱᱟ ᱠᱞᱟᱥ ᱨᱩᱢ ᱦᱟᱸᱜ ᱛᱟᱵᱚᱱ, ᱱᱚᱣᱟ ᱫᱚ ᱧᱮᱞᱮᱫᱼᱟ ᱯᱮ ᱵᱷᱤᱛᱨᱤ ᱯᱟᱦᱴᱟ ᱦᱟᱸᱜ᱾ ᱟᱨ ᱟᱞᱮ ᱫᱚ ᱱᱚᱜᱼᱚ ᱱᱚᱣᱟ ᱠᱚᱨᱮ ᱜᱮᱞᱮ ᱡᱤᱨᱟᱹᱣ ᱠᱟᱱᱟ ᱦᱟᱸᱜ, ᱫᱩᱲᱩᱵ ᱵᱟᱲᱟ ᱠᱟᱱᱟ ᱠᱚ ᱱᱚᱰᱮ ᱢᱟᱹᱭ ᱛᱟᱠᱚ ᱦᱟᱸᱜ᱾ ᱟᱨ ᱫᱮᱞᱟ ᱵᱚᱱ ᱦᱟᱸᱜ ᱢᱟᱲᱟᱝ ᱥᱮᱫ ᱵᱚᱱ ᱫᱮᱠᱷᱟᱣ ᱪᱟᱞᱟᱜ᱾ ᱟᱨ ᱱᱚᱣᱟ ᱛᱟᱵᱚᱱ ᱦᱟᱸᱜ ᱵᱷᱤᱛᱨᱤ ᱯᱟᱦᱴᱟ ᱦᱟᱸᱜ, ᱡᱟᱦᱟᱸ ᱞᱮ ᱵᱚᱞᱚ ᱜᱚᱫ ᱮᱱᱟ, ᱡᱟᱦᱟᱸ ᱨᱮ ᱪᱟᱹᱞᱩ ᱠᱟᱱᱟ ᱦᱟᱸᱜ ᱛᱟᱵᱚᱱ ᱮᱰᱢᱤᱥᱚᱱ᱾ ᱟᱨ ᱱᱚᱜᱼᱚ ᱱᱚᱝᱠᱟ ᱛᱟᱵᱚᱱ ᱧᱮᱞ ᱯᱮ ᱵᱷᱤᱭᱩ ᱠᱚᱫᱚ ᱱᱚᱜᱼᱚ ᱱᱚᱝᱠᱟ ᱦᱟᱸᱜ, ᱟᱹᱰᱤ ᱱᱟᱯᱟᱭ ᱠᱚᱞᱮᱡᱽ ᱠᱟᱱ ᱜᱮᱭᱟ ᱛᱟᱵᱚᱱ᱾ ᱟᱨ ᱱᱚᱣᱟ ᱦᱟᱸᱜ ᱟᱵᱚ ᱫᱚ ᱯᱩᱭᱞᱩ ᱴᱟᱭᱤᱢ ᱦᱮᱡ ᱟᱠᱟᱱᱟ, ᱯᱷᱟᱥᱴ ᱴᱟᱭᱤᱢ ᱜᱤᱧ ᱦᱮᱡ ᱟᱠᱟᱱᱟ ᱦᱟᱸᱜ᱾ ᱤᱧ ᱫᱚ ᱱᱚᱣᱟ ᱢᱟᱲᱟᱝ ᱨᱮ ᱛᱤᱥ ᱦᱚᱸ ᱵᱟᱹᱧ ᱦᱮᱡ ᱟᱠᱟᱱᱟ᱾ ᱟᱨ ᱡᱮᱦᱮᱛᱩ ᱠᱚ ᱤᱱᱵᱷᱟᱭᱤᱴ ᱧᱚᱜ ᱠᱟᱹᱫᱤᱧᱟ ᱫᱟᱫᱟ ᱛᱟᱠᱚ, ᱮᱱᱠᱷᱟᱱ ᱤᱧ ᱦᱚᱸ ᱱᱚᱰᱮ ᱜᱚᱲᱚ ᱥᱚᱯᱚᱦᱚᱫ ᱵᱟᱠᱷᱨᱟᱧ ᱦᱮᱡ ᱧᱚᱜ ᱟᱠᱟᱱᱟ ᱛᱟᱵᱚᱱ ᱦᱟᱸᱜ᱾ ᱟᱨ ᱱᱚᱜᱼᱚ ᱱᱚᱝᱠᱟ ᱵᱷᱤᱲ ᱦᱩᱭ ᱠᱟᱱᱟ ᱦᱟᱸᱜ᱾ ᱛᱟᱨᱯᱚᱨᱮ ᱤᱱᱟᱹ ᱵᱟᱹᱭ ᱵᱟᱹᱭ ᱛᱮᱜᱮ ᱦᱟᱸᱜ ᱚᱱᱟ ᱠᱚᱨᱮ ᱠᱚᱞᱮᱡᱽ ᱠᱩᱲᱤ ᱠᱚᱠᱚ, ᱠᱚᱲᱟ ᱠᱚᱠᱚ ᱦᱟᱸᱜ ᱠᱚ ᱦᱮᱡ ᱡᱟᱣᱨᱟ ᱜᱚᱫ ᱮᱱᱟ᱾ ᱟᱨ ᱧᱮᱞ ᱯᱮ ᱛᱟᱵᱚᱱ ᱪᱮᱫ ᱞᱮᱠᱟ ᱧᱮᱞᱚᱜ ᱠᱟᱱᱟ ᱵᱤᱞᱰᱤᱝ ᱠᱚ ᱦᱟᱸᱜ, ᱟᱨ ᱠᱚᱢᱮᱱᱴ ᱠᱟᱛᱮ ᱞᱟᱹᱭ ᱯᱮ ᱛᱟᱵᱚᱱ᱾ ᱟᱨ ᱧᱮᱞ ᱯᱮ ᱛᱟᱵᱚᱱ ᱟᱹᱰᱤ ᱪᱮᱦᱨᱟ ᱧᱮᱞᱚᱜ ᱠᱟᱱᱟ ᱦᱟᱸᱜ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱡᱟᱦᱳ, ᱯᱷᱟᱥᱴ ᱴᱟᱭᱤᱢ ᱪᱟᱞᱟᱣ ᱠᱟᱹᱱᱟᱹᱧ ᱢᱮᱱᱛᱮ ᱦᱟᱸᱜ ᱛᱟᱵᱚᱱ ᱠᱤᱪᱷᱩ ᱟᱹᱰᱤ ᱵᱟᱹᱭ ᱵᱟᱹᱭ ᱛᱮ ᱦᱟᱸᱜ ᱤᱧ ᱵᱷᱤᱰᱤᱭᱳ ᱟᱠᱟᱫ ᱛᱟᱵᱚᱱ ᱦᱟᱸᱜ᱾ ᱟᱨ ᱢᱚᱱᱮ ᱠᱚᱨᱮ ᱟᱞᱚ ᱠᱚᱥᱴᱚ ᱢᱟ ᱛᱟᱵᱚᱱ, ᱡᱮᱦᱮᱛᱩ ᱯᱷᱟᱥᱴ ᱴᱟᱭᱤᱢ ᱵᱞᱚᱜᱟᱨ ᱢᱟ ᱵᱟᱲᱟᱭ ᱜᱮᱭᱟ ᱵᱚᱱ ᱦᱟᱸᱜ, ᱟᱹᱰᱤ ᱵᱟᱹᱭ ᱵᱟᱹᱭ ᱛᱮᱵᱚᱱ ᱨᱚᱲᱟ, ᱩᱱᱟᱹᱜ ᱫᱚ ᱦᱚᱨᱚᱵᱚᱨᱚ ᱵᱟᱵᱚ ᱨᱚᱲᱟ ᱦᱟᱸᱜ᱾ ᱟᱨ ᱛᱟᱵᱚᱱ ᱧᱮᱞ ᱫᱚ ᱫᱟᱜ ᱧᱚᱜ ᱞᱮᱫ ᱛᱟᱵᱚᱱ ᱱᱟᱥᱮ ᱱᱟᱥᱮ ᱚᱱᱟ ᱢᱟᱲᱟᱝ ᱦᱤᱞᱳᱜ ᱦᱟᱸᱜ, ᱡᱟᱦᱟᱸ ᱛᱤᱥ ᱟᱞᱮ ᱪᱟᱞᱟᱜ ᱢᱟᱲᱟᱝ ᱦᱤᱞᱳᱜ ᱦᱟᱸᱜ, ᱮᱱᱠᱷᱟᱱ ᱫᱚ ᱠᱤᱪᱷᱩ ᱚᱱᱟ ᱫᱟᱜ ᱠᱚ ᱰᱟᱵᱽᱨᱟᱣ ᱧᱚᱜ ᱠᱟᱱᱟ ᱛᱟᱵᱚᱱ᱾ ᱟᱨ ᱱᱚᱣᱟ ᱛᱟᱵᱚᱱ ᱦᱟᱸᱜ ᱯᱮ ᱴᱷᱤᱠᱟᱹᱭᱮᱫ ᱜᱮᱭᱟ, ᱱᱚᱣᱟ ᱫᱚ ᱦᱟᱸᱜ ᱵᱚᱦᱚᱲᱫᱟ ᱵᱟᱡᱟᱨ ᱠᱟᱱᱟ ᱛᱟᱵᱚᱱ ᱦᱟᱸᱜ᱾ ᱚᱱᱟ ᱵᱟᱡᱟᱨ ᱨᱮ ᱧᱮᱞᱮᱫ ᱜᱮᱭᱟ ᱯᱮ, ᱟᱨ ᱡᱩᱫᱤ ᱡᱟᱦᱟᱸᱭ ᱠᱚᱯᱮ ᱪᱟᱞᱟᱣ ᱠᱟᱱᱟ ᱦᱟᱸᱜ ᱵᱚᱦᱚᱲᱫᱟ ᱵᱟᱡᱟᱨ ᱠᱚ, ᱚᱱᱟ ᱠᱚ ᱛᱟᱵᱚᱱ ᱦᱟᱸᱜ ᱠᱚᱢᱮᱱᱴ ᱠᱟᱛᱮ ᱞᱟᱹᱭᱟᱹᱧ ᱯᱮ᱾ ᱟᱨ ᱱᱚᱣᱟ ᱠᱚᱨᱮ ᱦᱟᱸᱜ ᱚᱱᱟ ᱫᱟᱠᱟ ᱡᱚᱢ ᱞᱮ ᱦᱤᱡᱩᱜ ᱠᱟᱱᱟ ᱛᱟᱵᱚᱱ ᱦᱟᱸᱜ ᱦᱳᱴᱮᱞ ᱨᱮ, ᱡᱮᱦᱮᱛᱩ ᱩᱱᱟᱹᱜ ᱨᱮᱸᱜᱮᱡ ᱠᱟᱱᱟ ᱛᱟᱵᱚᱱ ᱦᱟᱸᱜ᱾ ᱛᱟᱨᱯᱚᱨᱮ ᱚᱱᱟ ᱯᱚᱨᱮ ᱦᱟᱸᱜ ᱱᱚᱜᱼᱚ ᱱᱚᱣᱟ ᱠᱚ, ᱱᱚᱣᱟ ᱫᱚ ᱛᱟᱵᱚᱱ ᱦᱟᱸᱜ ᱪᱮᱫ ᱠᱚ ᱞᱟᱹᱭᱟ, ᱚᱱᱟ ᱡᱟᱦᱟᱸ ᱵᱚᱦᱚᱲᱫᱟ ᱯᱩᱨᱟᱹ ᱥᱤᱫᱷᱟᱹ ᱦᱚᱨ ᱪᱟᱞᱟᱣ ᱠᱟᱱᱟ ᱛᱟᱵᱚᱱ ᱦᱟᱸᱜ᱾ ᱟᱨ ᱱᱚᱣᱟ ᱫᱚ ᱥᱮᱴᱮᱨ ᱮᱱᱟᱞᱮ ᱯᱷᱟᱭᱱᱟᱞᱤ ᱦᱟᱸᱜ, ᱱᱚᱣᱟ ᱫᱚ ᱠᱚ ᱞᱟᱹᱭᱟ ᱵᱚᱦᱚᱲᱫᱟ ᱨᱮᱞᱣᱮ ᱥᱴᱮᱥᱚᱱ, ᱡᱟᱦᱟᱸ ᱫᱚ ᱡᱷᱚᱨᱟᱰᱤ ᱢᱮᱱ ᱛᱮᱦᱚᱸ ᱠᱚ ᱢᱮᱛᱟᱜᱟᱜᱼᱟ ᱦᱟᱸᱜ᱾ ᱛᱟᱨᱯᱚᱨᱮ ᱱᱤᱛᱚᱜ ᱜᱮ ᱱᱚᱰᱮ ᱴᱨᱮᱱ ᱦᱟᱸᱜ ᱦᱤᱡᱩᱜᱼᱟ ᱛᱟᱵᱚᱱ, ᱟᱨ ᱱᱚᱣᱟ ᱴᱨᱮᱱ ᱛᱮᱜᱮ ᱞᱮ ᱪᱟᱞᱟᱜᱼᱟ᱾ ᱟᱨ ᱢᱟ ᱛᱚᱵᱮ ᱱᱚᱰᱮ ᱫᱚ ᱵᱷᱤᱰᱤᱭᱳ ᱢᱩᱪᱟᱹᱫᱮᱜᱼᱟ, ᱥᱟᱱᱟᱢ ᱠᱚ ᱡᱚᱦᱟᱨ᱾